ᱡᱷᱟᱲᱠᱷᱚᱸᱰ ᱯᱚᱱᱚᱛ ᱨᱮ 1932 ᱠᱷᱚᱛᱤᱭᱟᱱ ᱞᱟᱹᱜᱩ ᱞᱟᱹᱜᱤᱫ ᱡᱩᱫᱟᱹ ᱡᱩᱫᱟᱹ ᱜᱟᱶᱛᱟ ᱯᱟᱦᱴᱟ ᱠᱷᱚᱱ ᱨᱮᱞᱤ, ᱢᱚᱦᱟᱨᱮᱞᱤ, ᱟᱹᱲᱤᱥ ᱵᱮᱡᱟᱨ ᱥᱚᱫᱚᱨ ᱠᱟᱹᱢᱤ ᱦᱚᱨᱟ ᱪᱟᱞᱟᱜ ᱠᱟᱱᱟ᱾ ᱜᱳᱰᱰᱟ ᱡᱮᱞᱟ ᱵᱳᱨᱤᱭᱟ ᱵᱤᱫᱷᱟᱱ ᱥᱚᱵᱷᱟ ᱨᱮᱱ ᱮᱢᱮᱞᱮ ᱞᱚᱵᱤᱱ ᱦᱮᱢᱵᱨᱚᱢ ᱦᱚᱸ ᱦᱚᱞᱟ ᱵᱳᱨᱤᱭᱟ ᱠᱚᱞᱮᱡᱽ ᱰᱟᱹᱦᱤ ᱨᱮ ᱟᱹᱲᱤᱥ ᱵᱮᱡᱟᱨ ᱡᱚᱢᱮᱞᱟᱭ ᱥᱟᱯᱲᱟᱣ ᱞᱮᱫᱟ᱾ ᱚᱱᱟ ᱡᱚᱢᱮᱞᱟᱭ ᱨᱮ ᱵᱟᱝ ᱨᱮᱦᱚᱸ 10,000 ᱠᱷᱚᱱ ᱥᱟᱸᱜᱮ ᱦᱚᱲ ᱥᱮᱴᱮᱨ ᱠᱚ ᱛᱟᱦᱮᱸ ᱠᱟᱱᱟ᱾ ᱚᱱᱟ ᱡᱚᱢᱮᱞᱟᱭ ᱨᱮ ᱥᱮᱴᱮᱨᱚᱜ ᱞᱟᱹᱜᱤᱫ ᱯᱩᱞᱤᱥ ᱯᱨᱚᱥᱟᱥᱚᱱ ᱯᱟᱦᱴᱟ ᱠᱷᱚᱱ ᱟᱹᱰᱤ ᱡᱟᱭᱜᱟ ᱨᱮ ᱡᱟᱸᱜᱮ ᱠᱚ ᱥᱤᱨᱡᱟᱹᱣ ᱞᱮᱫᱟ᱾ ᱢᱮᱱᱠᱷᱟᱱ ᱡᱟᱸᱜᱮ ᱯᱟᱹᱴᱩᱵ ᱠᱟᱛᱮ ᱨᱮᱦᱚᱸ ᱫᱚᱢᱮᱞ ᱫᱚᱢᱮᱞ ᱦᱚᱲ ᱠᱚ ᱡᱟᱣᱨᱟ ᱞᱮᱱᱟ᱾ ᱞᱚᱵᱤᱱ ᱦᱮᱢᱵᱨᱚᱢ ᱫᱚ 1932 ᱠᱷᱚᱛᱤᱭᱟᱱ ᱛᱟᱞᱟᱛᱮ ᱱᱤᱭᱳᱡᱚᱱ ᱱᱤᱛᱤ, CNT, SPT act, ᱯᱮᱥᱟ ᱠᱟᱹᱱᱩᱱ ᱠᱟᱡᱟᱠ ᱛᱮ ᱞᱟᱹᱜᱩ ᱞᱟᱹᱜᱤᱫ ᱢᱩᱠᱷᱭᱚᱢᱚᱱᱛᱨᱤ ᱦᱮᱢᱚᱱᱛᱚ ᱥᱚᱨᱮᱱ ᱴᱷᱮᱱ ᱡᱳᱨᱫᱟᱨ ᱫᱟᱹᱵᱤ ᱥᱟᱢᱟᱝ ᱠᱮᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱭ ᱵᱷᱮᱡᱟᱣ ᱟᱠᱟᱫ ᱨᱤᱯᱳᱨᱴ ᱵᱚᱱ ᱧᱮᱞ ᱞᱮᱜᱮ᱾ ᱟᱨ ᱟᱥᱟᱢᱤ ᱱᱤᱛᱤ ᱵᱮᱱᱟᱣ ᱢᱮ 1932 ᱟᱫᱷᱟᱨ ᱛᱮ ᱠᱷᱟᱛᱤᱭᱟᱱᱤ ᱨᱮᱭᱟᱜ᱾ ᱟᱥᱟᱢᱤ ᱱᱤᱛᱤ ᱵᱮᱱᱟᱣ ᱢᱮ᱾ ᱟᱨ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱮᱱᱟᱣ ᱢᱮ᱾ चलो बंगाल चलो, कितना आदमी हमारा वहां नौकरी कर रहा है। छत्तीसगढ़ चलो, ᱡᱷᱟᱲᱠᱷᱚᱸᱰ ᱠᱟ ᱦᱚᱲ ᱛᱤᱱᱟᱹᱜ ᱠᱚ ᱱᱩᱠᱨᱤ ᱠᱟᱱᱟ᱾ ᱢᱮᱱᱠᱷᱟᱱ ᱱᱚᱰᱮ ᱡᱷᱟᱲᱠᱷᱚᱸᱰ ᱨᱮᱫᱚ ᱱᱚᱣᱟ ᱱᱟᱜᱟᱨ ᱯᱟᱞᱤᱠᱟ 10 ᱠᱤᱞᱳᱢᱤᱴᱟᱨ ᱵᱷᱤᱛᱨᱤ ᱛᱮ ᱱᱚᱣᱟ ᱫᱚ ᱵᱟᱲᱦᱟᱣ ᱮᱱᱟ᱾ ᱟᱫᱚ ᱚᱱᱟ ᱱᱟᱜᱟᱨ ᱯᱟᱞᱤᱠᱟ 10 ᱠᱤᱞᱳᱢᱤᱴᱟᱨ ᱨᱮ ᱚᱠᱟ ᱵᱟᱲᱦᱟᱣ ᱮᱱᱟ ᱵᱟᱡᱟᱨ ᱮᱨᱤᱭᱟ, ᱛᱤᱱᱟᱹᱜ ᱚᱱᱟᱨᱮ ᱟᱵᱚᱣᱟᱜ ᱦᱚᱲ ᱟᱹᱛᱩ ᱢᱮᱱᱟᱜᱼᱟ, ᱯᱟᱦᱟᱲᱤᱭᱟ ᱟᱹᱛᱩ ᱢᱮᱱᱟᱜᱼᱟ᱾ ᱛᱮᱦᱮᱧ ᱚᱱᱟ ᱟᱵᱚ ᱟᱹᱛᱩ ᱨᱮᱭᱟᱜ ᱚᱠᱟ ᱥᱚᱝᱨᱚᱪᱱᱟ ᱢᱮᱱᱟᱜᱼᱟ, ᱟᱵᱚ ᱚᱱᱟ ᱟᱹᱛᱩ ᱨᱮᱭᱟᱜ ᱚᱠᱟ ᱵᱟᱱᱟᱣᱴ ᱢᱮᱱᱟᱜᱼᱟ, ᱚᱸᱰᱮᱱᱟᱜ ᱚᱠᱟ ᱟᱹᱨᱤᱪᱟᱹᱞᱤ ᱢᱮᱱᱟᱜᱼᱟ, ᱚᱸᱰᱮᱱᱟᱜ ᱚᱠᱟ ᱡᱟᱦᱮᱨ ᱛᱷᱟᱱ ᱢᱟᱹᱡᱷᱤ ᱛᱷᱟᱱ ᱢᱮᱱᱟᱜᱼᱟ, ᱵᱟᱡᱟᱨ ᱮᱨᱤᱭᱟ ᱨᱮ ᱦᱤᱡᱩᱜᱼᱟ ᱟᱨ ᱚᱸᱰᱮᱱᱟᱜ ᱟᱵᱚᱣᱟᱜ ᱱᱚᱣᱟ ᱡᱤᱱᱤᱥ ᱡᱚᱛᱚ ᱪᱟᱵᱟᱜ ᱛᱟᱵᱚᱱᱟ᱾ ᱟᱨ ᱩᱞᱴᱟᱹ ᱛᱮ ᱟᱨᱦᱚᱸ ᱴᱮᱠᱥ ᱦᱚᱸ ᱞᱟᱜᱟᱣ ᱵᱚᱱᱟ᱾ ᱱᱚᱣᱟ ᱨᱮᱭᱟᱜ ᱦᱚᱸᱧ ᱵᱤᱨᱳᱫᱷ ᱟᱠᱟᱫᱟ᱾ खाली बोलते हो कि वृद्धा पेंशन हम दे रहे हैं। ᱛᱤᱱᱟᱹᱜ ᱢᱚᱡᱽ ᱥᱟᱞᱟᱜ ᱮᱢᱟᱣᱟᱫ ᱛᱟᱦᱮᱱᱟ᱾ ᱟᱨᱮ ᱠᱟᱹᱴᱤᱡ ᱠᱟᱹᱴᱤᱡ ᱜᱮ ᱟᱸᱡᱚᱢ ᱨᱮ ᱟᱸᱡᱚᱢᱚᱜ ᱠᱟᱱᱟ᱾ ᱛᱮᱦᱮᱧ ᱦᱳᱥᱴᱮᱞ ᱨᱮ ᱟᱵᱚᱨᱮᱱ ᱠᱩᱲᱤ ᱜᱤᱫᱽᱨᱟᱹ ᱚᱲᱟᱜ ᱨᱮᱭᱟᱜ ᱵᱷᱟᱲᱟ ᱞᱟᱜᱟᱣ ᱠᱚ ᱠᱟᱱᱟ, ᱵᱤᱡᱽᱞᱤ ᱨᱮᱭᱟᱜ ᱵᱷᱟᱲᱟ᱾ ᱟᱫᱚ ᱛᱮᱦᱮᱧ ᱱᱚᱜᱼᱚᱭ ᱱᱚᱣᱟ ᱠᱚ ᱡᱤᱱᱤᱥ ᱛᱮ ᱵᱷᱟᱵᱽᱱᱟ᱾ ᱨᱮᱸᱜᱮᱡ ᱛᱮ ᱜᱚᱴᱟ ᱧᱤᱫᱟᱹ ᱞᱟᱜᱽᱲᱮ ᱦᱚᱸᱞᱮ ᱮᱱᱮᱡ ᱫᱟᱲᱮᱭᱟᱜᱼᱟ, ᱚᱱᱠᱟᱱ ᱢᱟᱱᱣᱟ ᱠᱟᱱᱟ ᱵᱚᱱ᱾ ᱟᱫᱚ ᱥᱚᱨᱠᱟᱨ ᱡᱩᱫᱤ ᱵᱟᱭ ᱫᱷᱮᱭᱟᱱ ᱟᱵᱚᱱ ᱠᱷᱟᱱ, ᱟᱵᱚᱨᱮᱱ ᱦᱚᱲ ᱜᱮ, ᱢᱟ ᱵᱩᱡᱷᱟᱹᱣ ᱯᱮ, ᱟᱫᱚ ᱪᱮᱫ ᱠᱟᱱᱟ? ᱵᱟᱠᱚ ᱦᱮᱡ ᱫᱟᱲᱮᱭᱟᱜ ᱪᱚ ᱪᱮᱫ ᱪᱚ᱾ ᱪᱮᱫ ᱱᱟᱦᱟᱜ ᱱᱚᱣᱟ ᱨᱮᱭᱟᱜ ᱨᱤᱡᱟᱞᱴ ᱪᱟᱞᱟᱜᱼᱟ? ᱱᱩᱠᱩ ᱠᱚ ᱞᱟᱸᱫᱟᱭᱮᱱᱟ ᱱᱟᱦᱟᱜ᱾ ᱚᱠᱚᱭ ᱠᱚ ᱢᱮᱱᱮᱫ ᱠᱟᱱ ᱛᱟᱦᱮᱱᱟ ᱡᱮ ᱞᱚᱵᱤᱱ ᱦᱮᱢᱵᱨᱚᱢ ᱢᱤᱴᱤᱝ ᱨᱮ ᱟᱞᱚᱯᱮ ᱪᱟᱞᱟᱜᱼᱟ, ᱜᱟᱯᱟ ᱢᱮᱭᱟᱝ ᱦᱟᱸᱜ ᱤᱧ ᱥᱟᱢᱟᱝ ᱨᱮ ᱛᱷᱟᱭᱚ ᱠᱟᱛᱮ ᱠᱚ ᱞᱟᱸᱫᱟᱭᱟ ᱡᱮ ᱞᱚᱵᱤᱱ ᱦᱮᱢᱵᱨᱚᱢ ᱧᱮᱞ ᱠᱮᱫᱟ ᱟᱢ ᱴᱷᱮᱱ ᱩᱠᱩᱨ ᱦᱚᱲ ᱪᱤᱞᱤ ᱦᱚᱲ ᱢᱮᱱᱟᱜ ᱠᱚᱣᱟ᱾ ᱢᱮᱱᱠᱷᱟᱱ ᱛᱮᱦᱮᱧ ᱪᱷᱟᱹᱛᱤ ᱪᱚᱲᱟᱭ ᱛᱤᱧᱟ, ᱛᱮᱦᱮᱧ ᱠᱚᱲᱟᱢ ᱪᱚᱲᱟᱭ ᱛᱤᱧᱟ᱾ मजाल है किसी को, इतना आदमी ला सकता है क्या? ᱫᱩᱞᱟᱹᱲ ᱢᱮᱱᱟᱜ ᱯᱮᱭᱟ᱾ ᱟᱨ ᱤᱧ ᱯᱮ ᱫᱩᱞᱟᱹᱲ ᱟᱠᱟᱫᱤᱧ ᱛᱮ ᱛᱮᱦᱮᱧ ᱤᱧ ᱟᱭᱢᱟ ᱦᱚᱲ ᱛᱟᱲᱟᱢ ᱛᱮᱠᱚ ᱦᱮᱡ ᱟᱠᱟᱱᱟ᱾ ᱟᱭᱢᱟ ᱫᱟᱨᱳᱜᱟ ᱠᱚᱧ ᱨᱩᱦᱮᱫ ᱠᱮᱫ ᱠᱚᱣᱟ, क्या करना चाहते हो? ᱵᱚᱞᱮ ᱱᱩᱱᱟᱹᱜ ᱯᱩᱞᱤᱥ ᱯᱷᱳᱨᱥ, ᱟᱭᱢᱟ ᱯᱷᱳᱨᱥ, ᱪᱮᱫ ᱱᱚᱰᱮ ᱫᱚ ᱥᱤᱢᱟ ᱨᱮ ᱞᱟᱹᱲᱦᱟᱹᱭ ᱦᱩᱭᱩᱜ ᱠᱟᱱᱟ ᱥᱮ ᱪᱮᱫ? ᱥᱮ ᱞᱚᱵᱤᱱ ᱦᱮᱢᱵᱨᱚᱢ कहीं डाका डालने जा रहा है क्या? ᱢᱟ ᱵᱩᱡᱷᱟᱹᱣ ᱯᱮ, ᱢᱟᱱᱮ जनतंत्र का गला घोंट रहा है ये सरकार, जनतंत्र का गला घोंटने जा रही है सरकार। इतना आदमी परेशान हुआ, ᱜᱤᱫᱽᱨᱟᱹ ᱦᱚᱵᱚᱨ ᱠᱟᱛᱮ ᱠᱚ ᱛᱟᱦᱮᱸ ᱠᱟᱱᱟ, ᱜᱚᱜᱚ ᱠᱚᱧ ᱢᱮᱛᱟ ᱠᱚᱣᱟ, ᱟᱞᱚ ᱯᱮ ᱛᱟᱲᱟᱢᱟ, ᱟᱯᱮ ᱨᱩᱣᱟᱹᱲ ᱯᱮ, ᱫᱩᱢᱩᱲ ᱨᱮ ᱛᱟᱦᱮᱱ ᱯᱮ, ᱢᱟ ᱠᱚ ᱦᱤᱡᱩᱜ ᱜᱮ ᱛᱟᱵᱚᱱᱟ ᱱᱟᱦᱟᱜ᱾ ᱟᱨ ᱞᱟᱥᱴ ᱨᱮ ᱛᱤᱨᱮ ᱟᱯᱮ ᱫᱩᱲᱩᱵ ᱠᱟᱛᱮ ᱠᱚ ᱞᱟᱹᱭ ᱫᱤᱧᱟ, ᱢᱮᱱᱫᱟ ᱱᱚᱣᱟ ᱛᱟᱹᱵᱩ ᱫᱚᱠᱚ ᱠᱟᱹᱨᱤ ᱠᱚᱨᱮ ᱠᱚ ᱫᱩᱲᱩᱵ ᱮᱥᱮᱫ ᱠᱮᱫᱟ, ᱢᱮᱱᱫᱟ ᱪᱚᱞᱚ ᱤᱡᱽᱡᱚᱛ ᱵᱟᱧᱪᱟᱣ ᱮᱱ ᱛᱤᱧᱟ᱾ ᱟᱨ ᱢᱤᱫᱴᱮᱡ ᱠᱟᱛᱷᱟᱧ ᱞᱟᱹᱭ ᱯᱮ ᱠᱟᱱᱟ, ᱪᱮᱫᱟᱜ ᱡᱮ ᱤᱧ ᱜᱷᱳᱥᱱᱟ ᱟᱠᱟᱫᱟ, 5 ᱛᱟᱹᱨᱤᱠᱷ, 5 ᱛᱟᱹᱨᱤᱠᱷ ᱚᱲᱟᱜ ᱠᱷᱚᱱ ᱩᱰᱩᱠᱚᱜ ᱠᱟᱱᱟ, ᱵᱤᱫᱷᱟᱱ ᱥᱚᱵᱷᱟ ᱨᱮᱜᱤᱧ ᱜᱷᱳᱥᱱᱟ ᱟᱠᱟᱫᱟ, ᱯᱟᱥᱮᱡ ᱯᱮ ᱧᱮᱞ ᱟᱠᱟᱫᱟ᱾ 5 ᱛᱟᱹᱨᱤᱠᱷ ᱩᱰᱩᱠᱚᱜ ᱠᱟᱱᱟ, ᱤᱧᱟᱹᱜ ᱜᱟᱹᱰᱤ ᱨᱮ ᱥᱟᱹᱛᱩ ᱛᱟᱦᱮᱱᱟ, ᱛᱟᱵᱮᱱ ᱠᱚ, ᱜᱩᱲ ᱠᱚ, ᱪᱟᱣᱞᱮ ᱠᱚ, ᱮᱢᱟᱱ ᱛᱮᱭᱟᱜ ᱠᱚ᱾ ᱟᱨ ᱤᱧ ᱩᱰᱩᱠᱚᱜ ᱠᱟᱱᱟ, ᱱᱚᱣᱟ ᱠᱟᱛᱷᱟ ᱟᱸᱡᱚᱢ ᱛᱮ ᱤᱧ ᱨᱮᱱ ᱜᱚᱜᱚ ᱦᱚᱲ, ᱤᱧ ᱨᱮᱱ ᱚᱲᱟᱜ ᱦᱚᱲ, ᱴᱩᱣᱟᱹᱨ ᱜᱤᱫᱽᱨᱟᱹ ᱤᱭᱟᱹᱛᱮ ᱥᱠᱩᱞ ᱨᱮᱭᱟᱜ ᱫᱚᱨᱣᱟᱡᱟ ᱦᱚᱸ ᱵᱟᱭ ᱧᱮᱞ ᱟᱠᱟᱫᱟ᱾ ᱫᱤᱱᱟᱹᱢ ᱜᱮ ᱨᱟᱜ ᱛᱮ ᱧᱤᱫᱟᱹᱭ ᱨᱟᱜᱟᱭ, ᱢᱮᱱᱫᱟ, "ᱪᱮᱫᱟᱜ ᱩᱱ ᱢᱟᱨᱟᱝ ᱞᱟᱹᱲᱦᱟᱹᱭ ᱮᱢ ᱮᱦᱚᱵ ᱠᱮᱫᱟ? ᱚᱠᱟ ᱛᱮᱢ ᱪᱟᱞᱟᱜᱼᱟ? ᱚᱠᱟ ᱛᱮᱢ ᱵᱟᱹᱜᱤᱭᱟ ᱞᱮᱭᱟ?" ᱤᱧ ᱢᱮᱛᱟᱭ ᱠᱟᱱᱟ, "ᱵᱟᱝ, ᱵᱟᱝ, ᱟᱹᱰᱤ ᱰᱷᱮᱨ ᱤᱧ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱞᱟᱹᱜᱤᱫ ᱪᱟᱞᱟᱜ ᱠᱟᱱᱟ᱾ 5 ᱛᱟᱹᱨᱤᱠᱷ ᱩᱰᱩᱠᱚᱜ ᱠᱟᱱᱟ ᱟᱨ ᱱᱚᱰᱮ ᱠᱷᱚᱱ ᱪᱟᱞᱟᱜᱼᱟ ᱵᱷᱚᱜᱽᱱᱟᱰᱤ, ᱚᱸᱰᱮ ᱥᱤᱫᱩ ᱠᱟᱹᱱᱦᱩ ᱴᱷᱮᱱ ᱫᱟᱜ ᱛᱚᱣᱟ ᱮᱢ ᱠᱟᱛᱮ, ᱟᱜᱟᱨᱵᱟᱹᱛᱤ ᱡᱮᱨᱮᱫ ᱠᱟᱛᱮ, ᱥᱮᱵᱟ ᱰᱚᱵᱚᱜ ᱠᱟᱛᱮ, ᱚᱸᱰᱮᱱᱟᱜ ᱦᱟᱥᱟᱧ ᱴᱤᱠᱟᱹᱜᱟ ᱟᱨᱤᱧ ᱤᱧ ᱫᱚ ᱱᱤᱛᱚᱜ ᱤᱧ ᱪᱟᱞᱟᱜ ᱠᱟᱱᱟ, ᱪᱟᱞᱟᱜ ᱟᱹᱧ ᱯᱟᱹᱠᱩᱲ ᱛᱮ᱾ ᱟᱨ ᱯᱟᱹᱠᱩᱲ ᱠᱷᱚᱱ ᱟᱨᱦᱚᱸ ᱨᱟᱸᱪᱤ ᱮᱞᱟᱠᱟ ᱨᱮ ᱛᱮᱦᱮᱧ ᱱᱚᱰᱮ ᱠᱚ ᱦᱮᱡ ᱠᱟᱱᱟ, ᱨᱟᱸᱪᱤ ᱨᱮᱱ ᱱᱚᱰᱮ ᱦᱮᱡ ᱠᱟᱛᱮ ᱠᱚ ᱵᱤᱞᱚᱢ ᱮᱱᱟ, ᱟᱞᱮ ᱞᱮ ᱧᱤᱫᱟᱹᱜᱼᱟ ᱱᱟᱦᱟᱜ᱾ ᱨᱟᱸᱪᱤ ᱨᱮᱱ ᱠᱚ ᱦᱮᱡ ᱠᱟᱱᱟ᱾ ᱟᱫᱚ ᱟᱨ ᱵᱤᱫᱷᱟᱱ ᱥᱚᱵᱷᱟ ᱨᱮ ᱨᱚᱲ ᱟᱠᱟᱫᱟ, हो न हो, अरे हमारा बाप दादा, हमारा सिद्धो कान्हू चांद भैरो तिलका मांझी बिरसा मुंडा अंग्रेज से लड़ा। आज अपना जमीन को बचाने के लिए हम नहीं लड़ सकते हैं क्या? पुनः मैं घोषणा करता हूं, आह्वान करता हूं, 5 तारीख को मैं निकलूंगा। 5 तारीख को घर से हम विदा लेंगे। और आज इतने इतने लोग हैं इस मजलिस में, इन लोगों से भी हम विदा लेंगे। ᱵᱤᱫᱟᱹᱭ ᱜᱮ ᱥᱮ ᱵᱟᱯᱮ ᱵᱤᱫᱟᱹᱭ ᱜᱮ ᱡᱷᱟᱲᱠᱷᱚᱸᱰ ᱫᱟᱬᱟ ᱞᱟᱹᱜᱤᱫ? ᱡᱷᱟᱲᱠᱷᱚᱸᱰ ᱫᱟᱬᱟᱱ ᱞᱟᱹᱜᱤᱫ ᱯᱮ ᱵᱤᱫᱟᱹᱭ ᱤᱫᱤᱧ ᱠᱟᱱᱟ ᱥᱮ ᱵᱟᱝ? चलिए, 5 तारीख निकलेंगे और जब तक ᱱᱚᱣᱟ ᱥᱛᱷᱟᱱᱤᱭᱚ ᱱᱤᱛᱤ और ᱠᱷᱟᱛᱤᱭᱟᱱᱤ ᱟᱫᱷᱟᱨᱤᱛ ᱱᱤᱭᱳᱡᱚᱱ ᱱᱤᱛᱤ ᱵᱟᱭ ᱵᱟᱱᱟᱣᱟ, ᱞᱚᱵᱤᱱ ᱦᱮᱢᱵᱨᱚᱢ ᱣᱟᱯᱟᱥ ᱱᱟᱦᱤᱸ ᱟᱭᱮᱜᱟ᱾ ᱵᱟᱹᱧ ᱨᱩᱣᱟᱹᱲᱟ, ᱵᱟᱹᱧ ᱨᱩᱣᱟᱹᱲᱟ᱾ ᱵᱚᱞᱟ᱾ ᱦᱮᱡ ᱮᱱᱟ ᱤᱧᱟᱹᱜ ᱰᱮᱨᱟ ᱛᱮ, ᱠᱤᱪᱨᱤᱡ ᱠᱚᱧ ᱵᱚᱫᱚᱞ ᱵᱟᱲᱟᱭᱮᱱᱟ, ᱟᱫᱚ ᱦᱟᱨᱢᱳᱱᱤᱭᱟᱢ ᱫᱚ ᱤᱧ ᱫᱚ ᱥᱚᱸᱜᱮ ᱛᱮᱜᱤᱧ ᱫᱚᱦᱚ ᱠᱟᱜᱼᱟ᱾ ᱟᱫᱚ ᱢᱮᱱᱫᱟᱹᱧ, ᱟᱪᱪᱷᱟ, ᱠᱟᱛᱷᱟ ᱛᱮᱧ ᱞᱟᱹᱭ ᱟᱫᱮᱭᱟ, ᱟᱫᱚ ᱱᱚᱣᱟ ᱨᱟᱹᱲ ᱛᱮᱦᱚᱸᱧ ᱞᱟᱹᱭ ᱟᱭᱟ, ᱩᱱᱤ ᱵᱩᱡᱷᱟᱹᱣ ᱥᱮ ᱵᱟᱭ ᱵᱩᱡᱷᱟᱹᱣ᱾ ᱪᱟᱞᱟᱣ ᱠᱟᱱ ᱛᱩᱨᱩᱭ ᱟᱢ ᱠᱟᱱ ᱱᱟᱭᱠᱮ, ᱱᱩᱭᱟᱜ ᱛᱮᱜᱮ ᱠᱩᱥᱤ ᱠᱚ ᱠᱩᱥᱟᱹᱞ ᱠᱚᱜ ᱢᱮ ᱜᱚᱸᱥᱟᱭ᱾ ᱱᱚᱣᱟ ᱛᱮᱜᱮ ᱱᱟᱭ ᱵᱟᱲᱮ ᱱᱟᱯᱟᱭ ᱛᱮ ᱨᱟᱹᱥᱠᱟᱹ ᱥᱟᱞᱟᱜ ᱟᱛᱟᱝ ᱠᱟᱜ, ᱫᱟᱨᱟᱢ ᱠᱟᱜ, ᱯᱮᱨᱮᱡ ᱠᱟᱜ ᱢᱮ ᱜᱚᱸᱥᱟᱭ᱾ ᱱᱚᱣᱟ ᱛᱮᱜᱮ ᱡᱚᱢ ᱦᱟᱵ ᱠᱟᱜ ᱢᱮ ᱱᱟᱭ ᱵᱟᱲᱮ, ᱱᱟᱯᱟᱭ ᱵᱟᱲᱮ, ᱱᱟᱯᱟᱭ ᱵᱟᱲᱮ᱾ ᱟᱞᱮ ᱦᱚᱸ ᱥᱩᱠ ᱛᱮ ᱥᱩᱠ ᱥᱩᱞᱩᱠ ᱛᱮ ᱫᱚᱦᱚ ᱠᱟᱜ ᱢᱮ᱾ ᱯᱚᱪᱷᱤᱢ ᱵᱟᱝᱞᱟ ᱯᱚᱱᱚᱛ ᱨᱮᱭᱟᱜ ᱦᱩᱜᱽᱞᱤ ᱡᱮᱞᱟ ᱜᱩᱲᱟᱯ ᱨᱮ ᱟᱹᱰᱤ ᱵᱷᱟᱹᱨᱤ ᱵᱷᱚᱨᱚᱢ ᱥᱟᱞᱟᱜ ᱫᱤᱥᱚᱢ ᱵᱟᱦᱟ ᱦᱩᱭ ᱥᱟᱹᱛ ᱮᱱᱟ᱾ ᱥᱟᱯᱲᱟᱣ ᱨᱮᱠᱚ ᱛᱟᱦᱮᱸ ᱠᱟᱱᱟ ᱟᱹᱫᱤᱵᱟᱹᱥᱤ ᱵᱤᱠᱟᱥ ᱯᱚᱨᱤᱥᱚᱫᱽ ᱫᱷᱚᱱᱤᱭᱟᱠᱷᱟᱞᱤ ᱵᱞᱚᱠ ᱤᱭᱩᱱᱤᱴ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱯᱚᱪᱷᱤᱢ ᱵᱟᱝᱞᱟ ᱥᱚᱨᱠᱟᱨ ᱨᱮᱱ ᱟᱹᱫᱤᱵᱟᱹᱥᱤ ᱩᱛᱱᱟᱹᱣ ᱰᱤᱯᱟᱨᱴ ᱨᱮᱱ ᱪᱮᱭᱟᱨᱢᱮᱱ ᱢᱟᱱᱚᱛᱟᱱ ᱵᱤᱨᱥᱟᱹ ᱴᱤᱨᱠᱤ, ᱢᱟᱹᱱᱟᱱ ᱯᱮᱲᱟ ᱞᱮᱠᱟᱛᱮ ᱫᱷᱚᱱᱤᱭᱟᱠᱷᱟᱞᱤ ᱢᱩᱞᱩᱠ ᱯᱟᱨᱜᱟᱱᱟ ᱢᱚᱦᱚᱞ ᱠᱷᱚᱱ ᱥᱩᱠᱫᱮᱵ ᱦᱮᱢᱵᱨᱚᱢ ᱥᱟᱶᱛᱮ ᱟᱹᱰᱤ ᱥᱟᱸᱜᱮ ᱥᱟᱶᱛᱟ ᱫᱚᱨᱚᱫᱤᱭᱟᱹ ᱠᱚ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱞᱚᱠᱠᱷᱤ ᱱᱟᱨᱟᱭᱚᱱ ᱦᱟᱸᱥᱫᱟᱭ ᱵᱷᱮᱡᱟᱣ ᱟᱠᱟᱫ ᱨᱤᱯᱳᱨᱴ ᱵᱚᱱ ᱧᱮᱞ ᱞᱮᱜᱮ᱾ ᱱᱚᱢᱚᱥᱠᱟᱨ᱾ ᱫᱷᱚᱱᱮᱠᱷᱟᱞᱤ ᱢᱩᱞᱩᱠ ᱯᱟᱨᱜᱟᱱᱟ ᱢᱚᱦᱚᱞ ᱠᱷᱚᱱ ᱤᱧ ᱥᱩᱠᱫᱮᱵ ᱦᱮᱢᱵᱨᱚᱢ᱾ ᱛᱮᱦᱮᱧ ᱱᱚᱣᱟ ᱫᱤᱥᱚᱢ ᱵᱟᱦᱟ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱟᱜ ᱡᱟᱦᱟᱸ ᱠᱩᱨᱩᱢᱩᱴᱩ ᱛᱮ ᱛᱮᱦᱮᱧ ᱜᱳᱨᱟᱯ ᱥᱴᱮᱥᱚᱱ ᱡᱟᱯᱟᱜ ᱨᱮ ᱡᱟᱦᱟᱸ ᱫᱤᱥᱚᱢ ᱵᱟᱦᱟ ᱢᱟᱱᱮ ᱠᱩᱨᱩᱢᱩᱴᱩ ᱦᱩᱭᱩᱜ ᱠᱟᱱᱟ᱾ ᱛᱮᱦᱮᱧ ᱫᱤᱥᱚᱢ ᱵᱟᱦᱟ ᱫᱮᱵᱟ ᱥᱮᱵᱟ ᱠᱟᱹᱢᱤ ᱦᱚᱨᱟ, ᱱᱚᱣᱟ ᱠᱟᱹᱢᱤ ᱦᱚᱨᱟ ᱨᱮ ᱱᱮᱣᱛᱟ ᱞᱮᱠᱟᱛᱮ ᱢᱤᱱᱟᱹᱧᱟ᱾ ᱛᱚ, ᱱᱚᱣᱟ ᱫᱤᱥᱚᱢ ᱵᱟᱦᱟ ᱠᱟᱹᱢᱤ ᱦᱚᱨᱟ ᱥᱮᱛᱟᱜ ᱠᱷᱚᱱ ᱜᱮ ᱢᱤᱱᱟᱹᱧᱟ, ᱢᱤᱫ ᱥᱟᱶ ᱛᱮᱜᱮ ᱱᱚᱣᱟ ᱫᱮᱵᱟ ᱥᱮᱵᱟ ᱠᱟᱹᱢᱤ ᱫᱚ ᱪᱟᱞᱟᱜ ᱠᱟᱱ ᱜᱮᱭᱟ᱾ ᱟᱨ ᱟᱹᱰᱤ ᱵᱮᱥ ᱜᱮ ᱤᱧ ᱵᱩᱡᱽ ᱮᱫᱟ, ᱟᱹᱰᱤ ᱵᱷᱟᱜᱮ ᱱᱟᱯᱟᱭ ᱛᱮᱜᱮ ᱦᱩᱭᱩᱜ ᱠᱟᱱᱟ᱾ ᱟᱨ ᱛᱮᱦᱮᱧ ᱫᱚ ᱧᱮᱞ ᱞᱮᱫ ᱜᱮᱭᱟ, ᱱᱚᱣᱟ ᱛᱮᱦᱮᱧ ᱫᱚ ᱛᱤᱱᱟᱹᱜ ᱨᱟᱹᱥᱠᱟᱹ ᱠᱚ ᱵᱩᱡᱷᱟᱹᱣ ᱠᱟᱫᱟ ᱡᱚᱛᱚ ᱵᱟᱦᱟ ᱵᱚᱸᱜᱟ ᱞᱮᱠᱟᱱᱟᱜ ᱫᱤᱱ ᱨᱮ ᱛᱮᱦᱮᱧ ᱥᱟᱱᱛᱟᱲᱟᱜ ᱡᱟᱦᱟᱸ ᱥᱟᱹᱜᱩᱱ ᱵᱟᱦᱟ ᱵᱚᱸᱜᱟ ᱨᱮᱱᱟᱜ ᱡᱟᱦᱮᱨ ᱵᱚᱸᱜᱟ ᱠᱟᱹᱢᱤ ᱦᱚᱨᱟ ᱡᱟᱦᱟᱸ ᱩᱯᱨᱩᱢ ᱛᱟᱵᱚᱱ ᱛᱮᱦᱮᱧ ᱚᱱᱟ ᱫᱚᱨᱠᱟᱨ ᱯᱟᱲᱟᱣ ᱠᱟᱱᱟ, ᱟᱹᱰᱤ ᱜᱟᱱ ᱵᱟᱹᱱᱩᱜᱼᱟ᱾ ᱤᱧᱟᱹᱜ ᱛᱚᱨᱚᱯ ᱠᱷᱚᱱ ᱢᱮᱥᱮᱡᱽ ᱛᱟᱦᱮᱱᱟ ᱡᱟᱛᱮ ᱯᱨᱚᱛᱛᱮᱠᱴᱟ ᱟᱛᱳ ᱴᱚᱞᱟ ᱨᱮ ᱱᱚᱝᱠᱟ ᱡᱮᱱᱚ ᱯᱨᱚᱛᱛᱮᱠᱴᱟ ᱟᱛᱳ ᱴᱚᱞᱟ ᱨᱮᱜᱮ ᱵᱚᱱ ᱱᱚᱣᱟ ᱵᱟᱦᱟ ᱡᱟᱦᱮᱨ ᱵᱚᱸᱜᱟ ᱫᱮᱵᱟ ᱥᱮᱵᱟ ᱨᱮᱱᱟᱜ ᱠᱟᱹᱢᱤ ᱵᱚᱱ ᱮᱛᱚᱦᱚᱵ ᱢᱟ᱾ ᱡᱟᱦᱟᱸᱭ ᱠᱚᱣᱟᱜ ᱵᱟᱹᱱᱩᱜ ᱛᱟᱵᱚᱱᱟ, ᱟᱞᱮ ᱠᱚᱣᱟᱜ ᱜᱚᱲᱚ ᱛᱟᱦᱮᱱᱟ, ᱟᱯᱮ ᱞᱮ ᱥᱚᱦᱚᱫ ᱯᱮᱭᱟ ᱡᱟᱛᱮ ᱱᱮᱥ ᱡᱩᱫᱤ ᱵᱟᱯᱮ ᱠᱚᱨᱟᱣ ᱫᱟᱲᱮᱭᱟᱜ ᱠᱷᱟᱱ ᱥᱟᱢᱱᱮ ᱵᱚᱪᱷᱚᱨ ᱠᱷᱚᱱ, ᱥᱟᱢᱱᱮ ᱥᱮᱨᱢᱟ ᱠᱷᱚᱱ ᱡᱟᱛᱮ ᱵᱟᱦᱟ ᱯᱮ ᱠᱚᱨᱟᱣ ᱫᱟᱲᱮᱭᱟᱜ ᱢᱟ, ᱚᱱᱟ ᱞᱟᱹᱜᱤᱫ ᱟᱞᱮ ᱛᱚᱨᱚᱯ ᱠᱷᱚᱱ ᱟᱞᱮ ᱥᱚᱦᱚᱫ ᱞᱮ ᱛᱟᱦᱮᱱ ᱠᱟᱱᱟ᱾ ᱡᱚᱦᱟᱨ᱾ ᱛᱟᱦᱚᱞᱮ ᱱᱚᱰᱮ ᱜᱮ ᱤᱧ ᱨᱩᱣᱟᱹᱲ ᱫᱟᱹᱧ᱾